ᱟᱪᱪᱷᱟ, ᱯᱩᱭᱞᱩ ᱛᱮ ᱯᱚᱱᱰᱤᱛ ᱨᱚᱜᱷᱩᱱᱟᱛᱷ ᱢᱩᱨᱢᱩ, ᱨᱟᱢᱫᱟᱥ ᱴᱩᱰᱩ ᱨᱟᱹᱥᱠᱟᱹ ᱟᱨ ᱥᱟᱹᱫᱷᱩ ᱨᱟᱢᱪᱟᱸᱫᱽ ᱢᱩᱨᱢᱩ ᱛᱟᱠᱚᱣᱟᱜ ᱯᱟᱸᱡᱟᱯᱩᱨᱤ ᱨᱮ ᱞᱟᱥᱟᱲᱦᱮᱫ ᱜᱚᱰ ᱡᱚᱦᱟᱨ, ᱥᱟᱶᱛᱮ ᱢᱟᱹᱱ ᱢᱟᱹᱪᱤ ᱨᱮ ᱫᱩᱲᱩᱵ ᱟᱠᱟᱱ ᱥᱟᱱᱟᱢ ᱜᱟᱹᱠᱷᱩᱲᱤᱭᱟᱹ ᱜᱚᱢᱠᱮ ᱴᱷᱮᱱ ᱠᱷᱚᱱ ᱤᱧᱟᱹᱜ ᱞᱟᱥᱟᱲᱦᱮᱫ ᱜᱚᱰ, ᱥᱟᱶᱛᱮ ᱥᱟᱢᱟᱝ ᱨᱮ ᱫᱩᱲᱩᱵ ᱟᱠᱟᱱ ᱥᱟᱱᱛᱟᱲᱤ ᱥᱟᱶᱦᱮᱫ ᱪᱤᱠᱤ ᱯᱟᱹᱨᱥᱤ ᱫᱩᱞᱟᱹᱲᱤᱭᱟᱹ ᱥᱟᱱᱟᱢ ᱠᱚᱜᱮ ᱤᱧᱟᱹᱜ ᱜᱩᱱ ᱢᱟᱱ ᱡᱚᱦᱟᱨ᱾ ᱤᱧᱟᱹᱜ ᱥᱟᱛᱟᱢ ᱫᱚ ᱦᱩᱭᱩᱜ ᱠᱟᱱᱟ Youth Creativity in Santali Literature, Short Stories, Theatre and New Expression, ᱢᱮᱱᱫᱚ ᱥᱟᱱᱛᱟᱲᱤ ᱥᱟᱶᱦᱮᱫ ᱨᱮ ᱡᱩᱣᱟᱹᱱ ᱠᱚᱣᱟᱜ ᱥᱤᱨᱡᱚᱱ ᱫᱟᱲᱮ, ᱠᱷᱟᱴᱚ ᱠᱟᱹᱦᱱᱤ, ᱜᱟᱭᱟᱱ ᱩᱫᱩᱜ ᱥᱚᱫᱚᱨ ᱨᱮᱭᱟᱜ ᱱᱟᱣᱟ ᱦᱚᱨᱟ᱾ ᱥᱟᱶᱦᱮᱫ ᱢᱮᱱᱛᱮ ᱫᱚ ᱢᱟᱹᱱᱢᱤ ᱡᱤᱭᱚᱱ ᱨᱮ ᱜᱷᱚᱴᱟᱜ ᱠᱟᱱ ᱜᱷᱚᱴᱚᱱ, ᱢᱟᱹᱱᱢᱤᱭᱟᱜ ᱩᱭᱦᱟᱹᱨ, ᱥᱟᱶᱛᱮ ᱥᱟᱶᱛᱟ ᱨᱮ ᱢᱮᱱᱟᱜ ᱟᱹᱨᱤᱪᱟᱹᱞᱤ, ᱱᱮᱭᱟᱢ ᱱᱮᱢᱟᱪᱟᱨ, ᱵᱚᱸᱜᱟ ᱵᱩᱨᱩ, ᱯᱟᱨᱟᱵᱽ ᱯᱩᱱᱟᱹᱭ, ᱱᱚᱣᱟ ᱠᱚ ᱟᱛᱮᱫ ᱜᱮ ᱥᱟᱶᱦᱮᱫ ᱫᱚ ᱛᱮᱭᱟᱨ ᱨᱟᱠᱟᱵᱚᱜᱼᱟ᱾ ᱢᱮᱱᱫᱚ ᱥᱟᱶᱦᱮᱫ ᱛᱟᱞᱟᱛᱮ ᱥᱟᱶᱛᱟ ᱨᱮᱭᱟᱜ ᱪᱤᱛᱟᱹᱨ ᱟᱵᱚ ᱥᱟᱢᱟᱝ ᱨᱮ ᱡᱷᱟᱞᱠᱟᱣ ᱨᱟᱠᱟᱵᱚᱜᱼᱟ᱾ ᱱᱚᱣᱟ ᱠᱷᱚᱱ ᱜᱮᱭᱟᱱ ᱥᱟᱶᱛᱮ ᱵᱟᱝ ᱵᱟᱰᱟᱭᱟᱜ ᱠᱟᱛᱷᱟ, ᱵᱟᱝ ᱩᱭᱦᱟᱹᱨ ᱜᱟᱱ ᱞᱮᱠᱟᱱᱟᱜ ᱠᱟᱛᱷᱟ ᱠᱚᱦᱚᱸ ᱵᱟᱰᱟᱭ ᱧᱟᱢᱚᱜᱼᱟ᱾ ᱚᱱᱟᱛᱮ ᱢᱤᱫ ᱠᱟᱛᱷᱟ ᱛᱮ ᱢᱮᱱ ᱜᱟᱱᱚᱜᱼᱟ, ᱥᱟᱶᱦᱮᱫ ᱫᱚ ᱥᱟᱶᱛᱟ ᱨᱮᱭᱟᱜ ᱟᱹᱨᱥᱤ ᱠᱟᱱᱟ ᱢᱮᱱᱛᱮ᱾ ᱡᱚᱛᱚ ᱦᱚᱲ ᱜᱮᱵᱚᱱ ᱵᱟᱰᱟᱭᱟ, ᱥᱟᱶᱦᱮᱫ ᱫᱚ ᱵᱟᱨ ᱞᱮᱠᱟᱛᱮ ᱦᱟᱹᱴᱤᱧ ᱟᱠᱟᱱᱟ, ᱨᱚᱲ ᱥᱟᱶᱦᱮᱫ ᱟᱨ ᱚᱞ ᱥᱟᱶᱦᱮᱫ᱾ ᱥᱟᱶᱦᱮᱫ ᱨᱮᱭᱟᱜ ᱱᱚᱣᱟ ᱠᱷᱚᱛ ᱠᱷᱚᱱ ᱠᱷᱟᱴᱚ ᱠᱟᱹᱦᱱᱤ ᱫᱚ ᱱᱤᱛᱚᱜᱟᱜ ᱚᱠᱛᱚ ᱨᱮ ᱡᱚᱛᱚ ᱦᱚᱲ ᱜᱮ ᱟᱹᱰᱤ ᱛᱮᱫ ᱠᱚ ᱠᱩᱥᱤᱭᱟᱜ ᱠᱟᱱᱟ᱾ ᱱᱚᱣᱟ ᱠᱷᱟᱴᱚ ᱠᱟᱹᱦᱱᱤ ᱨᱮᱭᱟᱜ ᱚᱞ ᱛᱚᱞ ᱦᱚᱨᱟ ᱫᱚ 1900 ᱥᱮᱨᱢᱟ ᱨᱮ ᱠᱷᱚᱱ ᱜᱮ ᱮᱛᱚᱦᱚᱵ ᱟᱠᱟᱱᱟ᱾ ᱥᱤᱨᱡᱚᱱ ᱞᱮᱠᱟ ᱛᱮᱫᱚ ᱟᱹᱰᱤ ᱵᱟᱭ ᱢᱟᱨᱮ ᱨᱮᱦᱚᱸ, ᱦᱚᱲᱟᱜ ᱢᱚᱱᱮ ᱠᱩᱥᱤ ᱚᱪᱚᱭ ᱨᱮ ᱥᱟᱶᱦᱮᱫ ᱨᱮᱭᱟᱜ ᱡᱚᱛᱚ ᱠᱷᱚᱛ ᱠᱷᱚᱱ ᱱᱚᱣᱟ ᱫᱚ ᱪᱮᱛᱟᱱ ᱫᱷᱟᱯ ᱨᱮ ᱴᱷᱟᱶ ᱮ ᱦᱟᱢᱮᱴ ᱟᱠᱟᱫᱼᱟ᱾ ᱱᱤᱛᱚᱜᱟᱜ ᱡᱟᱭ ᱡᱟᱧᱡᱟᱞ ᱡᱤᱭᱚᱱ ᱨᱮ ᱡᱤᱞᱤᱧ ᱟᱱᱟᱜ ᱚᱞ ᱯᱟᱲᱦᱟᱣ ᱞᱟᱹᱜᱤᱫ ᱦᱚᱲ ᱴᱷᱮᱱ ᱚᱠᱛᱚ ᱵᱟᱭ ᱠᱩᱲᱟᱹᱜ ᱠᱟᱱᱟ᱾ ᱚᱱᱟᱛᱮ ᱠᱷᱟᱴᱚ ᱠᱟᱹᱦᱱᱤ ᱫᱚ ᱦᱚᱲᱟᱜ ᱢᱚᱱᱮᱭ ᱠᱤᱨᱤᱧ ᱫᱟᱲᱮᱭᱟᱜ ᱠᱟᱱᱟ᱾ ᱥᱟᱱᱛᱟᱲᱤ ᱥᱟᱶ ᱨᱮ ᱡᱚᱛᱚ ᱠᱷᱚᱱ ᱢᱟᱲᱟᱝ ᱠᱷᱟᱴᱚ ᱠᱟᱹᱦᱱᱤ ᱫᱚ 1942 ᱥᱟᱞᱮ ᱨᱮ ᱯᱩᱨᱵᱤ ᱥᱤᱝᱵᱷᱩᱢ ᱠᱷᱚᱱ ᱩᱪᱷᱟᱹᱱᱚᱜ ᱠᱟᱱ ᱢᱟᱨᱥᱟᱞ ᱧᱩᱛᱩᱢᱟᱱ ᱯᱟᱛᱷᱟᱢ ᱨᱮ ᱪᱩᱢᱠᱟᱹᱨᱟᱢ ᱴᱩᱰᱩ ᱚᱞ ᱞᱮᱫ ᱩᱞ ᱪᱟᱹᱠᱛᱤ ᱧᱩᱛᱩᱢ ᱛᱮ ᱩᱪᱷᱟᱹᱱ ᱥᱚᱫᱚᱨ ᱞᱮᱱ ᱛᱟᱦᱮᱸᱫ᱾ ᱱᱤᱛᱚᱜ ᱵᱚᱱ ᱧᱮᱞᱟ ᱥᱟᱱᱛᱟᱲᱤ ᱠᱷᱟᱴᱚ ᱠᱟᱹᱦᱱᱤ ᱨᱮ ᱡᱩᱣᱟᱹᱱ ᱠᱚᱣᱟᱜ ᱥᱤᱨᱡᱚᱱ ᱫᱟᱲᱮ᱾ ᱡᱮ ᱢᱟᱲᱟᱝ ᱫᱚ ᱠᱟᱹᱦᱱᱤ ᱠᱚᱫᱚ ᱫᱤᱱᱢᱟᱱ ᱠᱟᱹᱢᱤ ᱠᱟᱹᱥᱱᱤ ᱟᱨ ᱵᱟᱝᱢᱟ ᱵᱷᱩᱸᱡᱟᱹᱣ ᱟᱠᱟᱫ ᱜᱷᱚᱴᱚᱱ ᱠᱚᱜᱮ ᱠᱟᱹᱦᱱᱤ ᱛᱟᱞᱟᱛᱮ ᱚᱞ ᱨᱟᱠᱟᱵᱚᱜ ᱠᱟᱱ ᱛᱟᱦᱮᱸᱫ᱾ ᱱᱤᱛᱚᱜ ᱱᱟᱦᱟᱜ ᱡᱩᱣᱟᱹᱱ ᱠᱚ ᱱᱤᱛᱚᱜᱟᱜ ᱚᱠᱛᱚ ᱨᱮ ᱥᱟᱶᱛᱟ ᱨᱮ ᱜᱷᱚᱴᱟᱜ ᱠᱟᱱ ᱜᱷᱚᱴᱚᱱ, ᱱᱟᱦᱟᱜ ᱡᱩᱜᱽ ᱨᱮᱭᱟᱜ ᱟᱹᱨᱩ ᱯᱷᱮᱨᱟᱣ, ᱡᱤᱭᱚᱱ ᱤᱫᱤ ᱠᱟᱛᱮᱫ, ᱥᱚᱦᱚᱨ ᱵᱟᱡᱟᱨ ᱠᱚᱨᱮ ᱠᱷᱟᱸᱰᱟᱣ ᱟᱠᱟᱫ ᱠᱟᱹᱢᱤ ᱠᱟᱹᱥᱱᱤ ᱤᱫᱤ ᱠᱟᱛᱮᱫ ᱠᱷᱟᱴᱚ ᱠᱟᱹᱦᱱᱤ ᱚᱞ ᱛᱚᱞ ᱧᱮᱞᱚᱜᱚᱜ ᱠᱟᱱᱟ᱾ ᱵᱟᱹᱲᱛᱤ ᱠᱟᱛᱮᱫ ᱡᱩᱣᱟᱹᱱ ᱠᱚᱣᱟᱜ ᱠᱷᱟᱴᱚ ᱠᱟᱹᱦᱱᱤ ᱛᱟᱞᱟᱛᱮ ᱥᱮᱪᱮᱫ, ᱵᱮᱠᱟᱨ, ᱥᱟᱪᱟᱨᱦᱮ ᱪᱮᱛᱟᱱ ᱪᱮᱸᱜᱷᱟ ᱪᱤᱨᱜᱟᱹᱞ, ᱥᱟᱶᱛᱟ ᱛᱟᱞᱟᱨᱮ ᱟᱯᱱᱟᱨᱟᱜ ᱦᱚᱠ ᱟᱹᱭᱫᱟᱹᱨᱤ ᱞᱮᱠᱟᱱ ᱥᱟᱛᱟᱢ ᱠᱚᱦᱚᱸ ᱧᱮᱞᱚᱜᱚᱜ ᱠᱟᱱᱟ᱾ ᱡᱩᱣᱟᱹᱱ ᱠᱚ ᱱᱤᱛᱚᱜᱟᱜ ᱰᱤᱡᱤᱴᱟᱞ ᱱᱟᱝ ᱨᱮ ᱟᱠᱚᱣᱟᱜ ᱩᱭᱦᱟᱹᱨ ᱵᱷᱟᱵᱽᱱᱟ ᱠᱷᱟᱴᱚ ᱠᱟᱹᱦᱱᱤ ᱛᱟᱞᱟᱛᱮ ᱫᱤᱥᱚᱢ ᱦᱚᱲ ᱴᱷᱮᱱ ᱥᱚᱫᱚᱨ ᱞᱟᱹᱜᱤᱫ ᱰᱤᱡᱤᱴᱟᱞ ᱯᱞᱟᱴᱯᱷᱚᱨᱢ ᱡᱮᱞᱮᱠᱟ ᱤ-ᱯᱟᱛᱷᱟᱢ, ᱤᱭᱩᱴᱩᱵᱽ, ᱯᱷᱮᱥᱵᱩᱠ ᱞᱮᱠᱟᱱ ᱥᱳᱥᱟᱞ ᱢᱤᱰᱤᱭᱟ ᱥᱟᱶᱛᱮ ᱯᱟᱛᱷᱟᱢ ᱟᱨ ᱠᱷᱚᱵᱚᱨ ᱠᱟᱜᱚᱡᱽ ᱠᱚᱨᱮ ᱦᱚᱸ ᱩᱪᱷᱟᱹᱱ ᱥᱚᱫᱚᱨᱚᱜ ᱠᱟᱱᱟ᱾ ᱥᱟᱱᱛᱟᱲᱤ ᱠᱷᱟᱴᱚ ᱠᱟᱹᱦᱱᱤ ᱨᱮ ᱡᱩᱣᱟᱹᱱ ᱠᱚ ᱱᱟᱜᱟᱢ ᱥᱟᱶᱛᱮ ᱟᱜᱟᱢ ᱨᱮᱭᱟᱜ ᱥᱟᱹᱜᱟᱹᱭ ᱡᱚᱲᱟᱣ ᱨᱮᱭᱟᱜ ᱩᱭᱦᱟᱹᱨ ᱫᱤᱥᱟᱹ ᱦᱚᱸ ᱧᱮᱞᱚᱜᱚᱜ ᱠᱟᱱᱟ᱾ ᱱᱟᱦᱟᱜ ᱚᱠᱛᱚ ᱨᱮ ᱡᱩᱣᱟᱹᱱ ᱠᱚᱫᱚ ᱠᱷᱟᱴᱚ ᱠᱟᱹᱦᱱᱤ ᱛᱟᱞᱟᱛᱮ ᱥᱟᱱᱛᱟᱲᱤ ᱥᱟᱶᱦᱮᱫ ᱨᱮᱭᱟᱜ ᱦᱟᱨᱟᱵᱩᱨᱩ ᱥᱩᱢᱩᱝ ᱫᱚ ᱵᱟᱝ, ᱵᱤᱪᱠᱚᱢ ᱱᱚᱣᱟ ᱦᱚᱨ ᱞᱮᱠᱟᱛᱮ ᱠᱷᱟᱴᱚ ᱠᱟᱹᱦᱱᱤ ᱞᱟᱹᱭ ᱨᱮᱱᱟᱜ ᱦᱩᱱᱟᱹᱨ ᱟᱜᱟᱢ ᱫᱟᱨᱟᱢ ᱯᱚᱯᱚᱝᱲᱟ ᱠᱚ ᱱᱚᱣᱟ ᱫᱤᱥᱟᱹ ᱠᱚ ᱧᱟᱢ ᱫᱟᱲᱮᱭᱟᱜ ᱠᱟᱱᱟ᱾ ᱚᱱᱠᱟᱜᱮ ᱥᱟᱱᱛᱟᱲᱤ ᱥᱟᱶᱦᱮᱫ ᱨᱮᱱᱟᱜ ᱟᱨ ᱢᱤᱫᱴᱟᱝ ᱢᱟᱨᱟᱝ ᱟᱨ ᱥᱚᱨᱮᱥ ᱠᱷᱚᱫ ᱦᱩᱭᱩᱜ ᱠᱟᱱᱟ ᱜᱟᱭᱟᱱ᱾ ᱪᱮᱫᱟᱜ ᱥᱮ ᱱᱚᱣᱟ ᱫᱚ ᱧᱮᱱᱮᱞ ᱥᱟᱶᱦᱮᱫ ᱦᱚᱸᱵᱚᱱ ᱢᱮᱛᱟᱜ ᱠᱟᱱᱟ᱾ ᱱᱚᱣᱟ ᱫᱚ ᱢᱮᱞᱟᱝᱠᱤ ᱨᱮ ᱫᱤᱥᱚᱢ ᱦᱚᱲ ᱥᱟᱢᱟᱝ ᱨᱮ ᱩᱫᱩᱜ ᱥᱚᱫᱚᱨ ᱦᱩᱭ ᱫᱟᱲᱮᱭᱟᱜ ᱠᱟᱱᱟ᱾ ᱱᱚᱣᱟ ᱫᱚ ᱠᱟᱹᱴᱤᱡ ᱜᱤᱫᱽᱨᱟᱹ ᱠᱷᱚᱱ ᱮᱦᱚᱵ ᱠᱟᱛᱮᱫ ᱦᱟᱨᱟ ᱯᱟᱠᱚᱴ ᱡᱩᱣᱟᱹᱱ ᱠᱚᱲᱟ ᱠᱩᱲᱤ ᱥᱟᱶᱛᱮ ᱦᱟᱲᱟᱢ ᱫᱩᱲᱩᱢ ᱢᱩᱨᱩᱠ ᱥᱤᱠᱷᱱᱟᱹᱛ ᱡᱚᱛᱚ ᱜᱮ ᱜᱟᱭᱟᱱ ᱧᱮᱞ ᱠᱟᱛᱮᱫ ᱚᱱᱟ ᱨᱮᱭᱟᱜ ᱥᱤᱵᱤᱞ ᱥᱚᱲᱚᱢ, ᱵᱩᱜᱤ ᱵᱟᱹᱲᱤᱡ, ᱫᱤᱥ ᱦᱩᱫᱤᱥ ᱨᱮᱭᱟᱜ ᱵᱷᱮᱫ ᱠᱟᱛᱷᱟ ᱠᱚ ᱵᱟᱰᱟᱭ ᱛᱤᱭᱳᱜ ᱫᱟᱲᱮᱭᱟᱜ ᱠᱟᱱᱟ᱾ ᱜᱟᱭᱟᱱ ᱨᱮᱱ ᱪᱩᱨᱤᱛ ᱫᱟᱨᱟᱭ ᱛᱮ ᱢᱮᱞᱟᱝᱠᱤ ᱪᱮᱛᱟᱱ ᱨᱮ ᱥᱟᱶᱛᱟ ᱨᱮᱭᱟᱜ ᱥᱮᱨᱮᱧ ᱪᱤᱛᱟᱹᱨ ᱞᱮᱠᱟ ᱧᱮᱧᱮᱞᱤᱭᱟᱹ ᱠᱚ ᱥᱟᱢᱟᱝ ᱨᱮ ᱨᱟᱜ ᱟᱠᱚ, ᱞᱟᱸᱫᱟ, ᱥᱩᱠᱚᱜ ᱟᱠᱚ, ᱫᱩᱠᱚᱜ ᱟᱠᱚ, ᱨᱟᱹᱜᱤᱜ ᱟᱠᱚ, ᱠᱟᱹᱦᱤᱥᱚᱜ ᱟᱠᱚ, ᱵᱮᱡᱟᱨᱚᱜ ᱟᱠᱚ, ᱥᱟᱹᱨᱤᱭᱟᱜ ᱞᱮᱠᱟ ᱢᱮᱫ ᱥᱟᱢᱟᱝ ᱨᱮ ᱡᱷᱟᱞᱠᱟᱣ ᱨᱟᱠᱟᱵᱚᱜ ᱠᱷᱟᱹᱛᱤᱨ ᱡᱚᱛᱚᱣᱟᱜ ᱢᱚᱱᱮ ᱡᱤᱣᱤ ᱦᱟᱛᱣᱟ ᱛᱤᱭᱩᱜᱟ᱾ ᱚᱱᱟᱛᱮ ᱥᱟᱶᱦᱮᱫ ᱠᱷᱚᱫ ᱨᱮ ᱱᱚᱣᱟ ᱫᱚ ᱡᱚᱛᱚ ᱠᱷᱚᱱ ᱥᱚᱨᱮᱥ ᱠᱷᱚᱫ ᱠᱟᱱᱟ᱾ ᱱᱚᱣᱟ ᱫᱚ ᱯᱟᱲᱦᱟᱣ ᱠᱟᱛᱮᱫ ᱦᱚᱸ ᱟᱨ ᱟᱸᱡᱚᱢ ᱠᱟᱛᱮ ᱦᱚᱸ ᱚᱱᱟ ᱨᱮᱭᱟᱜ ᱥᱤᱵᱤᱞ ᱥᱚᱲᱚᱢ ᱟᱹᱭᱠᱟᱹᱣ ᱦᱩᱭ ᱫᱟᱲᱮᱭᱟᱜᱼᱟ᱾ ᱥᱟᱱᱛᱟᱲᱤ ᱥᱟᱶᱦᱮᱫ ᱨᱮ ᱮᱛᱚᱦᱚᱵ ᱜᱟᱭᱟᱱ ᱫᱚ ᱦᱩᱭᱩᱜ ᱠᱟᱱᱟ ᱯᱚᱱᱰᱤᱛ ᱨᱚᱜᱷᱩᱱᱟᱛᱷ ᱢᱩᱨᱢᱩ ᱚᱞ ᱟᱠᱟᱫ ᱵᱤᱫᱩ ᱪᱟᱸᱫᱟᱱ, ᱡᱟᱦᱟᱸ ᱫᱚ 1942 ᱥᱟᱞ ᱨᱮ ᱪᱷᱟᱯᱟ ᱥᱚᱫᱚᱨ ᱞᱮᱱᱟ᱾ ᱱᱚᱣᱟ ᱫᱚ ᱯᱩᱭᱞᱩ ᱛᱮ 1940 ᱥᱟᱞᱮ ᱨᱮ ᱯᱚᱱᱰᱤᱛ ᱨᱚᱜᱷᱩᱱᱟᱛᱷ ᱢᱩᱨᱢᱩ ᱟᱡᱟᱜ ᱡᱟᱱᱟᱢ ᱟᱹᱛᱩ ᱰᱟᱦᱟᱨᱰᱤ ᱨᱮᱜᱮ ᱩᱫᱩᱜ ᱥᱚᱫᱚᱨ ᱦᱩᱭ ᱞᱮᱱᱟ᱾ ᱱᱤᱛᱚᱜᱟᱜ ᱚᱠᱛᱚ ᱨᱮ ᱛᱤᱱᱟᱹᱜ ᱜᱟᱱ ᱜᱟᱭᱟᱱ ᱢᱮᱞᱟᱝᱠᱤ ᱨᱮ ᱩᱫᱩᱜ ᱥᱚᱫᱚᱨ ᱚᱠᱛᱮ ᱜᱟᱭᱟᱱ ᱨᱮ ᱵᱟᱛᱚᱲᱟᱜ ᱨᱟᱹᱞᱟᱹᱭ, ᱡᱟᱦᱟᱸ ᱜᱷᱟᱨᱚᱸᱡᱽ ᱨᱤᱱ ᱡᱚᱛᱚ ᱦᱚᱲ ᱢᱤᱫ ᱴᱷᱮᱱ ᱫᱩᱲᱩᱵ ᱠᱟᱛᱮ ᱧᱮᱞ ᱡᱚᱝ ᱨᱮ ᱠᱩᱪᱤᱛ ᱟᱨ ᱵᱟᱝ ᱟᱹᱲᱡᱷᱟᱹᱣ ᱪᱤᱛᱟᱹᱨ ᱠᱚ ᱩᱫᱩᱜ ᱥᱚᱫᱚᱨᱚᱜ ᱠᱟᱱᱟ, ᱡᱟᱦᱟᱸ ᱫᱟᱨᱟᱭ ᱛᱮ ᱠᱟᱹᱴᱤᱡ ᱜᱤᱫᱽᱨᱟᱹ ᱠᱷᱚᱱ ᱮᱦᱚᱵ ᱠᱟᱛᱮ ᱡᱩᱣᱟᱹᱱ ᱠᱚᱦᱚᱸ ᱵᱟᱹᱲᱤᱡ ᱰᱟᱦᱟᱨ ᱛᱮ ᱢᱚᱦᱰᱟᱜ ᱨᱮᱭᱟᱜ ᱦᱚᱸ ᱦᱤᱫᱤᱡ ᱛᱟᱦᱮᱱ ᱠᱟᱱᱟ᱾ ᱟᱢᱟᱜ ᱥᱟᱨ ᱠᱟᱛᱷᱟ ᱞᱟᱹᱭ ᱟᱠᱚ ᱢᱮ, ᱤᱱᱟᱹ ᱛᱮᱫ ᱜᱮ᱾ ᱴᱷᱤᱠ ᱜᱮᱭᱟ᱾ ᱟᱫᱚ ᱢᱩᱪᱟᱹᱫ ᱨᱮ ᱱᱚᱣᱟ ᱠᱟᱛᱷᱟ ᱜᱮ ᱞᱟᱹᱭ ᱜᱟᱱᱚᱜᱼᱟ, ᱡᱩᱣᱟᱹᱱ ᱠᱚᱴᱷᱮᱱ ᱜᱮ ᱢᱮᱱᱟᱜᱼᱟ ᱢᱤᱫ ᱡᱟᱹᱛᱤ ᱥᱟᱶᱛᱟ ᱥᱟᱶᱦᱮᱫ ᱱᱟᱣᱟ ᱞᱮᱠᱟᱛᱮ ᱨᱩᱯ ᱢᱩᱴᱷᱟᱹᱱ ᱮᱢ ᱠᱟᱛᱮᱫ ᱡᱮ ᱟᱹᱨᱩ ᱯᱷᱮᱨᱟᱣ ᱨᱮᱱᱟᱜ ᱫᱟᱲᱮ᱾ ᱚᱱᱟᱛᱮ ᱱᱟᱦᱟᱜ ᱡᱩᱣᱟᱹᱱ ᱠᱚ ᱥᱟᱱᱛᱟᱲᱤ ᱠᱷᱟᱴᱚ ᱠᱟᱹᱦᱱᱤ ᱥᱟᱶᱛᱮ ᱜᱟᱭᱟᱱ ᱥᱤᱨᱡᱟᱹᱣ ᱟᱨ ᱩᱫᱩᱜ ᱥᱚᱫᱚᱨ ᱛᱟᱞᱟᱛᱮ ᱢᱟᱹᱱᱢᱤ ᱡᱤᱭᱚᱱ ᱨᱮᱱᱟᱜ ᱫᱩᱠ ᱢᱩᱦᱤᱢ, ᱨᱮᱸᱜᱮᱡ ᱛᱮᱛᱟᱝ, ᱦᱤᱥᱟᱹ ᱥᱩᱭᱟᱹ, ᱟᱸᱫᱷᱟ ᱯᱟᱹᱛᱭᱟᱹᱣ ᱠᱷᱚᱱ ᱥᱟᱦᱟ ᱠᱟᱛᱮᱫ ᱥᱤᱠᱷᱱᱟᱹᱛ ᱦᱚᱨ ᱰᱟᱦᱟᱨ ᱯᱟᱸᱡᱟ ᱠᱟᱛᱮᱫ ᱪᱮᱫ ᱞᱮᱠᱟᱨᱮ ᱟᱵᱚᱣᱟᱜ ᱞᱟᱭᱼᱞᱟᱠᱪᱟᱨ ᱟᱹᱨᱤᱪᱟᱹᱞᱤ ᱟᱯᱱᱟᱨ ᱠᱟᱛᱮᱫ ᱥᱟᱶᱛᱟ ᱵᱚᱱ ᱥᱩᱥᱟᱹᱨ ᱫᱟᱲᱮᱭᱟᱜᱼᱟ, ᱡᱩᱢᱤᱫᱚᱜᱼᱟ ᱵᱚᱱ, ᱚᱱᱠᱟᱱᱟᱜ ᱠᱟᱛᱷᱟ ᱥᱤᱨᱟᱹ ᱠᱟᱛᱮᱫ ᱚᱞ ᱛᱚᱞ ᱟᱨ ᱢᱮᱞᱟᱝᱠᱤ ᱨᱮ ᱩᱫᱩᱜ ᱥᱚᱫᱚᱨ ᱞᱮᱱᱠᱷᱟᱱ ᱟᱵᱚᱣᱟᱜ ᱥᱟᱶᱦᱮᱫ ᱠᱤᱥᱟᱹᱬᱚᱜᱼᱟ, ᱦᱚᱲ ᱵᱚᱱ ᱡᱩᱢᱤᱫᱚᱜᱼᱟ ᱟᱨ ᱡᱟᱹᱛᱤ ᱥᱟᱶᱛᱟ ᱥᱩᱥᱟᱹᱨᱚᱜᱼᱟ ᱟᱨ ᱟᱵᱚ ᱦᱚᱸᱵᱚᱱ ᱞᱟᱦᱟᱱᱛᱤᱜᱼᱟ᱾ ᱱᱚᱰᱮ ᱜᱮ ᱤᱧᱟᱹᱜ ᱥᱟᱛᱟᱢ ᱫᱚ ᱢᱩᱪᱟᱹᱫ ᱟᱠᱟᱫ᱾ ᱢᱟ ᱛᱚᱵᱮ ᱫᱚᱦᱲᱟ ᱛᱮ ᱥᱟᱱᱟᱢ ᱠᱚᱜᱮ ᱡᱚᱦᱟᱨ᱾ ᱟᱭᱢᱟ ᱥᱟᱨᱦᱟᱣ ᱯᱤᱞᱪᱩ ᱦᱟᱹᱱᱩ ᱴᱷᱟᱹᱠᱩᱨ, ᱟᱢᱟᱜ ᱠᱟᱛᱷᱟ ᱟᱹᱰᱤ ᱠᱷᱟᱴᱚ ᱢᱟᱪᱷᱟᱛᱮᱢ ᱥᱚᱫᱚᱨᱟᱫ ᱠᱚᱣᱟ᱾ ᱱᱤᱛᱚᱜ ᱫᱚ ᱡᱟᱦᱟᱸ ᱛᱤᱱᱟᱹᱜ ᱠᱷᱚᱸᱫᱽᱨᱚᱭᱟᱹ ᱠᱚᱧ ᱱᱮᱦᱚᱨ ᱟᱯᱮ ᱠᱟᱱᱟ, ᱟᱯᱮᱭᱟᱜ ᱠᱷᱟᱹᱞᱤ ᱥᱟᱨ ᱠᱟᱛᱷᱟ ᱛᱮᱫ ᱞᱟᱹᱭ ᱯᱮ, ᱚᱱᱟᱜᱮ ᱱᱩᱠᱩ ᱠᱚ ᱪᱮᱯᱮᱡ ᱦᱟᱹᱴᱤᱧ ᱡᱚᱝᱟ᱾ ᱱᱮᱠᱥᱴ ᱜᱩᱱᱟᱹ ᱦᱮᱢᱵᱨᱚᱢ ᱦᱤᱡᱩᱜ ᱢᱮ, PhD scholar, Santali department, ᱟᱢᱟᱜ ᱠᱟᱛᱷᱟ ᱞᱟᱹᱭ ᱢᱮ᱾ ᱡᱚᱦᱟᱨ᱾ ᱱᱤᱛᱚᱜᱟᱜ ᱥᱮᱥᱮᱱ ᱨᱮ ᱡᱟᱦᱟᱸ ᱛᱤᱱᱟᱹᱜ ᱜᱮ ᱟᱵᱚ ᱪᱮᱭᱟᱨ ᱞᱮᱠᱟ ᱢᱮᱱᱟᱜ ᱵᱚᱱᱟ, ᱥᱟᱱᱟᱢ ᱠᱚᱜᱮ ᱟᱯᱮᱭᱟᱜ ᱡᱟᱸᱜᱟ ᱡᱟᱯᱟᱜ ᱨᱮ ᱤᱧᱟᱹᱜ ᱜᱚᱰ ᱡᱚᱦᱟᱨ᱾ ᱟᱨ ᱡᱟᱦᱟᱸ ᱛᱤᱱᱟᱹᱜ ᱜᱮ ᱢᱟᱲᱟᱝ ᱨᱮ ᱢᱮᱱᱟᱜ ᱵᱚᱱᱟ, ᱟᱵᱚ ᱱᱮᱣᱛᱟ ᱯᱮᱲᱟ ᱠᱚ, ᱥᱟᱶᱛᱮ ᱯᱩᱨᱩᱫᱷᱩᱞ ᱠᱚ, ᱩᱱᱠᱩᱣᱟᱜ ᱡᱟᱸᱜᱟ ᱯᱚᱨᱟᱱᱤ ᱨᱮ ᱤᱧᱟᱹᱜ ᱜᱚᱰ ᱡᱚᱦᱟᱨ᱾ ᱡᱟᱦᱟᱸ ᱛᱤᱱᱟᱹᱜ ᱜᱮ ᱟᱨ ᱦᱩᱰᱤᱧ ᱠᱚ ᱢᱮᱱᱟᱜ ᱠᱚᱣᱟ, ᱢᱟᱹᱭ ᱵᱟᱹᱵᱩ ᱛᱮᱠᱚ, ᱩᱱᱠᱩ ᱫᱚ ᱤᱧᱟᱹᱜ ᱫᱩᱞᱟᱹᱲ ᱛᱷᱩᱢ ᱛᱟᱦᱮᱸᱭᱮᱱᱟ᱾ ᱛᱚ ᱡᱟᱹᱥᱛᱤ ᱵᱟᱝ ᱢᱮᱱ ᱠᱟᱛᱮ, ᱥᱚᱢᱚᱭ ᱦᱚᱸᱛᱚ ᱩᱱᱟᱹᱜ ᱵᱟᱹᱪᱩᱜ ᱟᱹᱱᱤᱡ, ᱟᱨ ᱛᱚᱵᱮ ᱴᱚᱯᱤᱠ ᱥᱚᱵ ᱦᱤᱡᱩᱜ ᱠᱟᱱᱟ᱾ ᱤᱧᱟᱹᱜ ᱥᱟᱛᱟᱢ ᱫᱚ ᱦᱩᱭᱩᱜ ᱠᱟᱱᱟ Santali Traditional Drama, A Reflection of Tribal Life and Culture, ᱢᱟᱱᱮ ᱥᱟᱱᱛᱟᱲᱤ ᱥᱮᱨᱣᱟ ᱟᱱᱟᱝ ᱜᱟᱭᱟᱱ ᱨᱮ ᱟᱹᱫᱤᱵᱟᱹᱥᱤ ᱡᱤᱭᱚᱱ ᱟᱨ ᱞᱟᱠᱪᱟᱨ ᱨᱮᱭᱟᱜ ᱪᱤᱛᱟᱹᱨ᱾ ᱛᱚ ᱜᱟᱭᱟᱱ ᱫᱚ, ᱚᱞ ᱜᱟᱭᱟᱱ ᱞᱮᱠᱟ ᱛᱮᱫᱚ ᱡᱚᱛᱚ ᱠᱚ ᱵᱟᱲᱟᱭᱟ ᱡᱮ ᱯᱚᱱᱰᱤᱛ ᱨᱚᱜᱷᱩᱱᱟᱛᱷ ᱢᱩᱨᱢᱩ ᱡᱮ 1942 ᱥᱟᱞ ᱨᱮ ᱚᱞ ᱟᱠᱟᱫᱟᱭ, ᱚᱱᱟ ᱠᱚ ᱯᱟᱲᱦᱟᱣ᱾ ᱢᱮᱱᱠᱷᱟᱱ ᱪᱮᱫ ᱚᱱᱟ ᱞᱟᱦᱟ ᱨᱮᱫᱚ ᱜᱟᱭᱟᱱ ᱵᱟᱝ ᱛᱟᱦᱮᱸ ᱞᱮᱱᱟ? ᱜᱟᱭᱟᱱ ᱫᱚ ᱛᱟᱦᱮᱸ ᱞᱮᱱ ᱜᱮᱭᱟ᱾ ᱚᱱᱟ ᱞᱟᱦᱟ ᱛᱮᱦᱚᱸ ᱟᱹᱰᱤᱜᱟᱱ ᱜᱟᱭᱟᱱ ᱵᱟᱰᱚᱦᱤ ᱜᱮ ᱦᱚᱭᱛᱳ ᱚᱞ ᱛᱚᱞ ᱵᱟᱝ ᱛᱟᱦᱮᱸ ᱞᱮᱱᱟ, ᱜᱟᱭᱟᱱᱮᱫ ᱛᱟᱦᱮᱸᱫ ᱠᱚ ᱟᱹᱛᱩ ᱚᱲᱟᱜ ᱠᱚᱨᱮ᱾ ᱢᱮᱱᱠᱷᱟᱱ ᱡᱟᱦᱟᱸ ᱞᱮᱠᱟ ᱱᱚᱣᱟ ᱵᱟᱲᱟᱭ ᱞᱟᱹᱜᱤᱫ ᱫᱚ ᱞᱟᱦᱟ ᱥᱮᱱ ᱪᱟᱞᱟᱜ ᱦᱩᱭᱩᱜᱼᱟ᱾ ᱟᱵᱚ ᱢᱟᱹᱱᱢᱤ ᱥᱤᱨᱡᱚᱱ ᱨᱮᱭᱟᱜ ᱠᱟᱛᱷᱟ ᱠᱟᱹᱡ ᱵᱟᱰᱟᱭ ᱦᱩᱭᱩᱜᱼᱟ᱾ ᱪᱮᱫ ᱢᱟᱹᱱᱢᱤ ᱥᱤᱨᱡᱚᱱ ᱫᱚ ᱮᱠᱞᱟ ᱜᱮᱵᱚ ᱥᱤᱨᱡᱚᱱ ᱟᱠᱟᱱᱟ? ᱢᱟᱹᱱᱢᱤ ᱥᱟᱶᱛᱮ ᱫᱟᱨᱮ ᱱᱟᱹᱲᱤ, ᱵᱤᱨ ᱵᱩᱨᱩ, ᱜᱟᱥᱟᱣ ᱛᱟᱥᱟᱫ, ᱱᱟᱹᱭ ᱜᱟᱰᱟ, ᱟᱭᱢᱟ ᱞᱮᱠᱟᱱ ᱡᱤᱱᱤᱥ, ᱥᱟᱶᱛᱮ ᱥᱮᱨᱢᱟ ᱨᱮ ᱤᱯᱤᱞ ᱮᱸᱜᱮᱞ ᱮᱢᱟᱱ ᱠᱚ ᱠᱚ ᱥᱤᱨᱡᱟᱹᱣ ᱟᱠᱟᱱᱟ᱾ ᱪᱮᱫ ᱩᱱᱠᱩᱣᱟᱜ ᱠᱟᱛᱷᱟ ᱚᱠᱚᱭ ᱵᱟᱭ, ᱩᱱᱠᱩᱣᱟᱜ ᱠᱟᱛᱷᱟ ᱨᱮᱱᱟᱜ ᱚᱢᱚᱱᱚᱢ ᱟᱨ ᱦᱟᱨ ᱤᱭᱟᱹ ᱦᱚᱸ ᱵᱟᱲᱟᱭ ᱞᱟᱹᱠᱛᱤᱜ ᱠᱟᱱᱟ, ᱡᱮ ᱩᱱᱠᱩ ᱪᱤᱠᱟ ᱠᱚ, ᱛᱤᱥ ᱠᱷᱚᱱ ᱠᱚ ᱮᱦᱚᱵ ᱟᱠᱟᱱᱟ, ᱚᱠᱟ ᱠᱷᱚᱱ ᱠᱚ ᱡᱟᱱᱟᱢ ᱟᱠᱟᱱᱟ᱾ ᱛᱚ ᱚᱱᱠᱟᱜᱮ ᱱᱚᱣᱟ ᱜᱟᱭᱟᱱ ᱨᱮᱱᱟᱜ ᱦᱚᱸ ᱢᱤᱫᱴᱮᱡ ᱠᱟᱹᱦᱱᱤ ᱢᱮᱱᱟᱜᱼᱟ᱾ ᱟᱵᱚ ᱫᱚ ᱟᱹᱫᱤᱵᱟᱹᱥᱤ ᱠᱟᱱᱟ ᱵᱚ᱾ ᱟᱹᱫᱤᱵᱟᱹᱥᱤ ᱫᱚ ᱵᱤᱨ ᱵᱩᱨᱩ ᱥᱟᱞᱟᱜ ᱡᱚᱯᱲᱟᱣ ᱢᱮᱱᱟᱜ ᱵᱚᱱᱟ᱾ ᱟᱵᱚ ᱫᱚ ᱡᱟᱦᱟᱸ ᱱᱤᱛᱚᱜ ᱟᱹᱛᱩ ᱚᱲᱟᱜ ᱵᱚ ᱵᱮᱱᱟᱣ ᱟᱠᱟᱫ, ᱚᱱᱟ ᱢᱟᱜ ᱯᱷᱟᱫᱟᱣ ᱠᱟᱛᱮᱫ ᱟᱹᱛᱩ ᱚᱲᱟᱜ ᱵᱚ ᱵᱮᱱᱟᱣ ᱠᱮᱜᱼᱟ᱾ ᱟᱹᱛᱩ ᱚᱲᱟᱜ ᱨᱮ ᱵᱮᱱᱟᱣ ᱠᱟᱛᱮᱫ ᱪᱟᱥᱵᱟᱥ ᱠᱮᱜᱼᱟ ᱵᱚ, ᱱᱟᱱᱟ ᱦᱩᱱᱟᱹᱨ ᱵᱚ ᱠᱟᱹᱢᱤ ᱠᱮᱜᱼᱟ᱾ ᱚᱱᱟ ᱟᱵᱚ ᱥᱟᱞᱟᱜ ᱡᱟᱦᱟᱸ ᱜᱷᱚᱴᱚᱱᱟ ᱜᱷᱚᱴᱟᱣ ᱟᱠᱟᱱᱟ, ᱚᱱᱟ ᱠᱚᱜᱮ ᱢᱟᱲᱟᱝ ᱫᱚᱠᱚ ᱞᱟᱹᱭ ᱛᱟᱦᱮᱸᱫ ᱠᱚ, ᱵᱚᱞᱮ ᱡᱩᱫᱤ ᱡᱟᱦᱟᱸᱭ ᱥᱮᱸᱫᱽᱨᱟ ᱪᱟᱞᱟᱣ ᱟᱠᱟᱱᱟᱭ, ᱮᱱᱠᱷᱟᱱ ᱠᱚ ᱞᱟᱹᱭ ᱛᱟᱦᱮᱸᱫ, "ᱵᱟᱝᱟ, ᱱᱚᱝᱠᱟᱧ ᱥᱮᱸᱫᱽᱨᱟ ᱠᱮᱫᱟ, ᱱᱚᱝᱠᱟᱧ ᱥᱮᱸᱫᱽᱨᱟ ᱠᱮᱫᱮᱭᱟ", ᱚᱱᱟ ᱛᱩᱧ ᱨᱮ ᱮᱠᱥᱮᱱ ᱠᱚᱠᱚ ᱞᱟᱹᱭᱟ᱾ ᱚᱱᱟ ᱮᱠᱥᱮᱱ ᱠᱷᱚᱱ ᱜᱮ, ᱚᱱᱟ ᱠᱷᱚᱱ ᱜᱮ ᱜᱟᱭᱟᱱ ᱫᱚ ᱮᱦᱚᱵ ᱟᱠᱟᱱᱟ᱾ ᱡᱩᱫᱤ ᱥᱚᱝᱥᱠᱨᱤᱛ ᱛᱮᱠᱚ ᱢᱮᱱ, ᱥᱚᱝᱥᱠᱨᱤᱛ ᱨᱮᱱ ᱚᱱᱚᱞᱤᱭᱟᱹ ᱠᱚ ᱞᱟᱹᱭ ᱠᱟᱜᱼᱟ ᱡᱮ ᱱᱟᱴᱚᱠ ᱫᱚ ᱱᱟᱴ ᱫᱷᱟᱹᱛᱩ ᱠᱷᱚᱱ ᱵᱮᱱᱟᱣ ᱟᱠᱟᱱᱟ᱾ ᱱᱟᱴ ᱫᱷᱟᱹᱛᱩ, ᱱᱟᱴ ᱢᱟᱱᱮ ᱱᱟᱪᱱᱟ, ᱮᱱᱮᱡ ᱥᱮᱨᱮᱧ᱾ ᱟᱫᱷᱮᱠ ᱠᱚᱫᱚ ᱠᱚ ᱞᱟᱹᱭᱟ ᱱᱚᱣᱟ ᱫᱚ ᱵᱮᱫ ᱠᱷᱚᱱ ᱚᱰᱚᱠ, ᱵᱮᱫ ᱠᱷᱚᱱ ᱡᱟᱱᱟᱢ ᱟᱠᱟᱱᱟ᱾ ᱠᱤᱱᱛᱩ ᱵᱮᱫ ᱫᱚ 1400 ᱤᱥᱣᱤ ᱞᱟᱦᱟ ᱠᱷᱚᱱ, 1400 ᱤᱥᱣᱤ ᱨᱮ ᱚᱞ ᱟᱠᱟᱫ ᱠᱚ᱾ ᱠᱤᱱᱛᱩ ᱟᱵᱚ ᱟᱹᱫᱤᱵᱟᱹᱥᱤ ᱢᱟ ᱞᱟᱦᱟ ᱠᱷᱚᱱ ᱜᱮ ᱢᱮᱱᱟᱜ ᱵᱚᱱᱟ᱾ ᱪᱮᱫ ᱩᱱ ᱡᱚᱠᱷᱚᱱ ᱫᱚ ᱜᱟᱭᱟᱱ ᱵᱟᱝ ᱛᱟᱦᱮᱸ ᱞᱮᱱᱟ? ᱮᱱᱠᱷᱟᱱ ᱱᱚᱣᱟ ᱫᱚ ᱢᱮᱱ ᱦᱩᱭᱩᱜᱼᱟ ᱡᱮ ᱱᱚᱜᱼᱚᱭ ᱡᱮ ᱟᱵᱚ ᱵᱚ ᱡᱟᱱᱟᱢ ᱟᱠᱟᱱᱟ, ᱯᱤᱞᱪᱩ ᱦᱟᱲᱟᱢ ᱯᱤᱞᱪᱩ ᱨᱤᱱ, ᱢᱟᱱᱮ ᱥᱟᱛᱚᱠ ᱨᱤᱱ ᱯᱚᱝᱯᱚᱝᱲᱟ ᱠᱟᱱᱟ ᱵᱚ᱾ ᱩᱱᱠᱩ ᱡᱮᱠᱚ ᱦᱟᱨᱟ ᱡᱩᱣᱟᱹᱱ ᱮᱱᱟ, ᱩᱱᱠᱩ ᱡᱮ ᱯᱤᱞᱪᱩ ᱦᱟᱲᱟᱢ ᱡᱮ ᱠᱷᱟᱸᱰᱮᱨᱟᱭ ᱵᱩᱨᱩ ᱛᱮ ᱥᱟᱛᱚ ᱠᱚᱲᱟᱭ ᱤᱫᱤ ᱞᱮᱫ ᱠᱚᱣᱟ, ᱟᱨ ᱯᱤᱞᱪᱩ ᱵᱩᱲᱦᱤ ᱟᱡᱨᱮᱱ ᱦᱚᱯᱚᱱ ᱮᱨᱟ ᱥᱩᱠᱲᱩᱡ ᱵᱤᱨ ᱛᱮ ᱤᱫᱤ ᱞᱮᱫ ᱠᱚᱣᱟ, ᱡᱟᱦᱟᱸ ᱨᱮ ᱪᱟᱯᱟᱠᱤᱭᱟᱹ ᱫᱟᱨᱮ ᱵᱩᱴᱟᱹ ᱨᱮᱠᱚ ᱧᱟᱯᱟᱢ ᱮᱱᱟ, ᱚᱸᱰᱮ ᱡᱮ ᱡᱩᱣᱟᱹᱱ ᱠᱚᱲᱟ ᱠᱩᱲᱤ ᱠᱚ ᱮᱱᱮᱡ ᱠᱮᱜᱼᱟ, ᱠᱷᱮᱞ ᱠᱮᱜᱼᱟ ᱠᱚ, ᱠᱷᱮᱞᱰᱩ ᱠᱮᱜᱼᱟ ᱠᱚ, ᱚᱱᱟ ᱦᱚᱸ ᱢᱤᱫᱴᱟᱝ ᱜᱟᱭᱟᱱ ᱞᱮᱠᱟ ᱜᱮ ᱢᱚᱱᱮᱜ ᱠᱟᱱᱟ᱾ ᱛᱚ ᱚᱱᱠᱟ ᱢᱮᱱ ᱜᱟᱱᱚᱜᱼᱟ ᱡᱮ ᱜᱟᱭᱟᱱ ᱫᱚ ᱚᱸᱰᱮ ᱠᱷᱚᱱ ᱦᱚᱸ ᱮᱦᱚᱵ ᱟᱠᱟᱱᱟ᱾ ᱟᱨ ᱡᱟᱦᱟᱸ ᱛᱤᱱᱟᱹᱜ ᱜᱮ ᱟᱵᱚ ᱱᱚᱜᱼᱚᱭ ᱥᱮᱨᱣᱟ ᱞᱮᱠᱟᱛᱮ ᱢᱮᱱᱟᱜᱼᱟ, ᱥᱮᱸᱫᱽᱨᱟ, ᱡᱟᱦᱟᱸ ᱵᱟᱹᱭᱥᱟᱹᱠᱷ ᱵᱚᱸᱜᱟ, ᱪᱟᱹᱛ ᱵᱚᱸᱜᱟ ᱵᱚ ᱥᱮᱸᱫᱽᱨᱟᱭᱮᱜᱼᱟ, ᱥᱮᱸᱫᱽᱨᱟ ᱵᱚᱸᱜᱟ ᱧᱩᱛᱩᱢ ᱛᱮ ᱡᱟᱦᱟᱸ ᱵᱚ ᱥᱮᱸᱫᱽᱨᱟ ᱦᱩᱭᱩᱜ ᱠᱟᱱᱟ, ᱡᱟᱦᱟᱸ ᱥᱩᱛᱟᱹᱱ ᱴᱟᱺᱰᱤ ᱠᱚ ᱢᱮᱛᱟᱜ ᱠᱟᱱᱟ, ᱥᱩᱛᱟᱹᱱ ᱴᱟᱺᱰᱤ ᱫᱚ ᱢᱤᱫᱴᱮᱱ ᱡᱟᱦᱟᱸ ᱞᱚ ᱵᱤᱨ ᱫᱩᱯᱲᱩᱵ ᱦᱩᱭᱩᱜ ᱠᱟᱱᱟ, ᱚᱱᱟ ᱥᱟᱶᱛᱮ ᱧᱤᱫᱟᱹ ᱫᱚ, ᱧᱤᱫᱟᱹ ᱟᱸᱜᱟ ᱞᱟᱹᱜᱤᱫ ᱫᱚ ᱥᱤᱝᱨᱟᱹᱭ ᱦᱩᱭᱩᱜᱼᱟ, ᱧᱤᱫᱟᱹ ᱥᱤᱝᱨᱟᱹᱭ᱾ ᱧᱤᱫᱟᱹ ᱥᱤᱝᱨᱟᱹᱭ ᱨᱮᱫᱚ ᱟᱹᱰᱤ ᱞᱮᱠᱟᱱ ᱠᱟᱛᱷᱟ ᱠᱚ ᱢᱮᱱᱟ, ᱚᱱᱟ ᱫᱚ ᱵᱟᱛᱚᱨ ᱵᱟᱛᱚᱨ ᱠᱟᱛᱷᱟ ᱠᱚ ᱢᱮᱱᱟ, ᱚᱸᱰᱮ ᱫᱚ ᱮᱠᱷᱮᱱ ᱠᱚᱲᱟ ᱠᱚ ᱛᱟᱦᱮᱱᱟ, ᱢᱟᱲᱟᱝ ᱫᱚ ᱥᱠᱩᱞ ᱠᱚᱞᱮᱡᱽ ᱫᱚ ᱵᱟᱝ ᱛᱟᱦᱮᱱ ᱛᱚ, ᱚᱸᱰᱮ ᱦᱚᱸ ᱟᱹᱰᱤ ᱥᱤᱠᱠᱷᱤᱛ ᱥᱤᱠᱠᱷᱤᱛ ᱠᱟᱛᱷᱟ ᱠᱚ ᱢᱮᱱ ᱛᱟᱦᱮᱸᱫ᱾ ᱢᱤᱫᱴᱟᱝ ᱠᱚᱲᱟ ᱜᱮ ᱚᱸᱰᱮ ᱫᱚ ᱠᱩᱲᱤᱜᱼᱟᱭ, ᱠᱩᱲᱤ ᱠᱟᱛᱮ ᱩᱱᱤ ᱫᱚ ᱟᱹᱰᱤ ᱪᱮᱦᱨᱟ ᱠᱩᱲᱤ ᱞᱮᱠᱟᱜᱮ ᱨᱚᱲᱟᱭ, ᱠᱩᱲᱤ ᱞᱮᱠᱟᱜᱮ ᱞᱟᱸᱫᱟᱭᱟᱭ, ᱠᱩᱲᱤ ᱞᱮᱠᱟᱜᱮ ᱦᱤᱞᱟᱹᱜᱼᱟᱭ, ᱡᱷᱩᱱᱟᱹ ᱠᱚ ᱛᱚᱞ ᱠᱟᱛᱮ᱾ ᱛᱚ ᱚᱱᱟ ᱠᱷᱮᱞᱳᱰ ᱦᱚᱸ ᱱᱚᱝᱠᱟ ᱵᱩᱡᱷᱟᱹᱜ ᱠᱟᱱᱟ, ᱚᱱᱟ ᱦᱚᱸ ᱢᱤᱫᱴᱮᱱ ᱰᱨᱟᱢᱟ ᱠᱟᱱᱟ, ᱜᱟᱭᱟᱱ ᱠᱟᱱᱟ᱾ ᱛᱚ ᱚᱱᱟ ᱠᱷᱮᱞ ᱠᱷᱚᱱ ᱜᱮ ᱱᱚᱣᱟ ᱠᱷᱮᱞᱳᱰ ᱫᱚ ᱦᱩᱭ ᱟᱠᱟᱱᱟ᱾ ᱟᱨᱚ ᱚᱱᱟ ᱠᱷᱚᱱ ᱚᱱᱛᱮ ᱵᱚ ᱦᱤᱡᱩᱜ ᱠᱷᱟᱱ, ᱟᱵᱚ ᱱᱮᱛᱟᱨ ᱦᱚᱸ ᱵᱚᱱ ᱧᱮᱞᱚᱜ ᱠᱟᱱ ᱛᱟᱦᱮᱸ, ᱜᱚᱴᱟ ᱠᱚ PCC ᱟᱠᱟᱫᱼᱟ᱾ ᱢᱟᱲᱟᱝ ᱫᱚ ᱛᱟᱦᱮᱸ ᱞᱮᱱᱟ ᱠᱩᱞᱦᱤ ᱫᱚ ᱮᱠᱷᱮᱱ ᱛᱟᱦᱮᱸ ᱞᱮᱱᱟ ᱫᱷᱩᱲᱤ ᱠᱚ, ᱦᱩᱰᱤᱧ ᱦᱩᱰᱤᱧ ᱜᱤᱫᱽᱨᱟᱹ ᱠᱚ, ᱦᱩᱰᱤᱧ ᱦᱩᱰᱤᱧ ᱜᱤᱫᱽᱨᱟᱹ ᱠᱚ ᱵᱟᱹᱞᱤ ᱨᱮᱭᱟᱜ ᱥᱮ ᱜᱤᱛᱤᱞ ᱨᱮᱭᱟᱜ ᱚᱲᱟᱜ ᱠᱚ ᱵᱮᱱᱟᱣᱟ, ᱚᱲᱟᱜ ᱠᱚ ᱵᱮᱱᱟᱣᱟ, ᱠᱷᱟᱯᱨᱟ ᱨᱮᱱᱟᱜ ᱫᱟᱠᱟ ᱠᱚ ᱩᱛᱩ ᱠᱚᱠᱚ ᱪᱚᱸᱫᱟᱭᱟ, ᱯᱮᱲᱟ ᱠᱚᱠᱚ ᱦᱮᱡ ᱞᱮᱱᱠᱷᱟᱱ ᱡᱤᱞ ᱠᱚ ᱟᱹᱜᱩᱭᱟ, ᱟᱨ ᱠᱚ ᱵᱮᱵᱚᱦᱟᱨ ᱠᱚᱣᱟ ᱠᱚ, ᱞᱚᱴᱟ ᱫᱟᱜ ᱠᱚ ᱤᱭᱟᱹ ᱟᱠᱚᱣᱟ, ᱥᱟᱢᱟᱝ ᱟᱠᱚᱣᱟ᱾ ᱠᱩᱲᱤ ᱜᱤᱫᱽᱨᱟᱹ ᱫᱚ ᱛᱚᱲᱟ ᱠᱚ ᱛᱩᱫᱟ, ᱠᱚᱲᱟ ᱜᱤᱫᱽᱨᱟᱹ ᱫᱚᱠᱚ ᱥᱤᱭᱟ᱾ ᱚᱱᱠᱟᱛᱮ ᱚᱱᱠᱟᱛᱮ ᱱᱚᱣᱟ ᱫᱚ, ᱚᱱᱟ ᱢᱤᱫᱴᱮᱱ ᱠᱷᱮᱞ ᱠᱟᱱᱟ᱾ ᱠᱷᱮᱞ ᱫᱚ ᱚᱱᱟ ᱞᱟᱹᱜᱤᱫ ᱠᱷᱮᱞ ᱟᱠᱚ ᱡᱮ ᱟᱜᱟᱢ ᱨᱮᱦᱚᱸ ᱟᱠᱚ ᱢᱤᱫᱴᱮᱱ ᱵᱷᱚᱵᱤᱥᱥᱚᱛ ᱨᱮ ᱚᱱᱠᱟ ᱠᱚ ᱠᱟᱹᱢᱤᱭᱟᱠᱚ᱾ ᱚᱱᱟ ᱞᱟᱹᱜᱤᱫ ᱜᱮ ᱱᱚᱣᱟ, ᱚᱱᱟ ᱠᱚᱨᱮ ᱠᱷᱚᱱ ᱜᱮ ᱱᱚᱣᱟ ᱫᱚ ᱜᱟᱭᱟᱱ ᱮᱦᱚᱵ ᱟᱠᱟᱱᱟ᱾ ᱟᱨ ᱱᱮᱛᱟᱨ ᱞᱟᱥᱴ ᱨᱮᱫᱚ ᱡᱟᱦᱟᱸ ᱦᱩᱭᱩᱜ ᱠᱟᱱᱟ ᱵᱩᱲᱤ ᱜᱟᱹᱲᱤ, ᱴᱷᱮᱸᱜᱟ ᱜᱟᱹᱲᱤ ᱠᱚ ᱢᱮᱛᱟᱜᱼᱟ᱾ ᱴᱷᱮᱸᱜᱟ ᱜᱟᱹᱲᱤ ᱨᱮᱱᱟᱜ ᱥᱟᱠᱨᱟᱛ ᱡᱚᱠᱷᱚᱱ ᱦᱩᱭᱩᱜᱼᱟ, ᱚᱱᱟ ᱦᱚᱸ ᱟᱹᱰᱤ ᱪᱮᱦᱨᱟ ᱠᱚ ᱥᱟᱡᱟᱣ ᱠᱚᱜᱼᱟ, ᱫᱩᱣᱟᱹᱨ ᱫᱩᱣᱟᱹᱨ ᱠᱚ ᱥᱮᱱᱚᱜᱼᱟ ᱟᱨ ᱚᱸᱰᱮ ᱠᱚ ᱥᱮᱨᱮᱧᱟ, ᱵᱷᱤᱞᱠᱤᱭᱟᱠᱚ, ᱞᱟᱸᱫᱟ ᱦᱚᱪᱚ ᱠᱚᱣᱟ ᱠᱚ, ᱛᱷᱩᱛᱤᱭᱟᱠᱚ, ᱛᱟᱢᱥᱟᱭᱟᱠᱚ᱾ ᱛᱚ ᱱᱚᱣᱟ ᱦᱚᱸ ᱢᱤᱫᱴᱮᱱ ᱜᱟᱭᱟᱱ ᱠᱟᱱᱟ᱾ ᱱᱚᱣᱟ ᱫᱚ ᱥᱮᱫᱟᱭ ᱠᱷᱚᱱ ᱜᱮ ᱦᱮᱡ ᱟᱹᱜᱩ ᱟᱠᱟᱱᱟ, ᱱᱤᱛᱚᱜ ᱦᱚᱸ ᱥᱚᱢᱚᱭ ᱥᱚᱢᱚᱭ ᱨᱮ ᱦᱤᱡᱩᱜᱼᱟ, ᱥᱚᱢᱚᱭ ᱥᱟᱠᱨᱟᱛ ᱨᱮ ᱱᱚᱣᱟ ᱵᱚᱱ ᱧᱮᱞ ᱧᱟᱢᱮᱫ ᱜᱮᱭᱟ᱾ ᱟᱨ ᱱᱚᱜᱼᱚᱭ ᱡᱟᱦᱟᱸ ᱟᱵᱚ ᱫᱚ ᱵᱚᱸᱜᱟ ᱵᱩᱨᱩ ᱨᱮ ᱯᱟᱹᱛᱭᱟᱹᱣ ᱦᱚᱲ ᱠᱟᱱᱟ ᱵᱚ, ᱵᱚᱸᱜᱟ ᱵᱩᱨᱩ ᱨᱮ ᱯᱟᱹᱛᱭᱟᱹᱣ ᱦᱚᱲ ᱫᱚ ᱪᱮᱫ? ᱱᱚᱜᱼᱚᱭ ᱡᱮ ᱜᱩᱨᱩ ᱪᱮᱞᱟ ᱵᱚ ᱫᱩᱲᱩᱵ ᱠᱚᱣᱟ, ᱜᱩᱨᱩ ᱪᱮᱞᱟ ᱵᱚ ᱫᱩᱲᱩᱵ ᱠᱷᱟᱱ ᱚᱸᱰᱮ ᱟᱡ ᱨᱩᱢ ᱰᱟᱠᱟᱣ ᱦᱩᱭᱩᱜᱼᱟ, ᱟᱭᱢᱟ ᱞᱮᱠᱟᱱ ᱵᱚᱸᱜᱟ ᱠᱚ ᱦᱤᱡᱩᱜᱼᱟ᱾ ᱟᱫᱚ ᱩᱱᱠᱩ ᱡᱩᱫᱤ ᱵᱤᱧ ᱵᱚᱸᱜᱟ ᱦᱮᱡ ᱞᱮᱱᱠᱷᱟᱱ ᱠᱷᱮᱧᱪᱮᱲ ᱵᱟᱲᱟᱭᱟᱠᱚ, ᱡᱩᱫᱤ ᱦᱟᱹᱬᱩ ᱵᱚᱸᱜᱟ ᱦᱮᱡ ᱞᱮᱱᱠᱷᱟᱱ ᱫᱚᱱ ᱵᱟᱲᱟᱭᱟᱠᱚ, ᱥᱮ ᱟᱭᱢᱟ ᱞᱮᱠᱟᱱ ᱡᱩᱫᱤ ᱵᱚᱸᱜᱟ ᱠᱚ ᱦᱤᱡᱩᱜᱼᱟ, ᱟᱠᱚ ᱞᱮᱠᱟ ᱠᱚ ᱮᱠᱴᱤᱝᱟ᱾ ᱮᱱᱠᱷᱟᱱ ᱱᱚᱣᱟ ᱦᱚᱸ ᱢᱤᱫᱴᱮᱱ ᱠᱷᱮᱞᱳᱰ ᱞᱮᱠᱟᱱ ᱠᱟᱱ ᱜᱮᱭᱟ᱾ ᱱᱚᱣᱟ ᱠᱚ ᱠᱷᱮᱞᱳᱰ ᱛᱟᱞᱟ ᱛᱮᱜᱮ ᱱᱮᱛᱟᱨ ᱨᱮᱱ ᱚᱱᱚᱞᱤᱭᱟᱹ ᱫᱚ ᱚᱱᱟ ᱠᱚ ᱧᱮᱞ ᱵᱟᱲᱟ ᱠᱟᱛᱮᱫ ᱜᱮ ᱢᱤᱫᱴᱮᱱ ᱰᱨᱟᱢᱟ ᱞᱮᱠᱟ ᱠᱚ ᱩᱛᱱᱟᱹᱣ ᱠᱮᱜᱼᱟ, ᱵᱮᱱᱟᱣ ᱠᱮᱜᱼᱟ ᱠᱚ᱾ ᱟᱨ ᱱᱚᱣᱟ ᱠᱚ ᱠᱟᱛᱮ ᱡᱩᱫᱤ ᱚᱞ ᱰᱨᱟᱢᱟ ᱨᱮᱱᱟᱜ ᱥᱤᱨᱡᱚᱱ ᱫᱚ ᱱᱚᱝᱠᱟ ᱦᱩᱭᱱᱟ, ᱡᱮ ᱢᱤᱫ ᱫᱷᱟᱣ ᱫᱚ ᱱᱚᱝᱠᱟ ᱠᱟᱱᱟ, ᱯᱟᱛᱟ ᱵᱩᱨᱩ ᱦᱩᱭᱩᱜ ᱠᱟᱱᱟ ᱟᱵᱚ ᱥᱟᱱᱛᱟᱲ ᱥᱚᱢᱟᱡᱽ ᱨᱮ, ᱯᱟᱛᱟ ᱵᱩᱨᱩ ᱫᱚᱢᱮᱞ ᱫᱚᱢᱮᱞ ᱦᱚᱲ ᱠᱚ ᱪᱟᱞᱟᱜ ᱛᱟᱦᱮᱸᱫ, ᱛᱩᱢᱫᱟᱜ ᱴᱟᱢᱟᱠ ᱮᱢᱟᱱ ᱠᱚ ᱵᱷᱟᱹᱨᱭᱟᱹ ᱟᱛᱮᱫ᱾ ᱟᱫᱚ ᱩᱱ ᱡᱚᱠᱷᱚᱱ ᱫᱚ ᱪᱮᱫ ᱵᱟᱝᱞᱟ ᱛᱮᱠᱚ ᱥᱮᱨᱮᱧ ᱛᱟᱦᱮᱸᱫ, ᱟᱹᱰᱤᱜᱟᱱ ᱟᱵᱚᱣᱟᱜ ᱥᱮᱨᱮᱧ ᱨᱮ ᱢᱮᱱᱟᱜᱼᱟ, ᱦᱚᱲ ᱥᱮᱨᱮᱧ ᱨᱮ ᱢᱮᱱᱟᱜᱼᱟ, ᱰᱷᱮᱨ ᱵᱟᱝᱞᱟ ᱛᱮᱜᱮ ᱢᱮᱱᱟᱜᱼᱟ᱾ ᱩᱱ ᱡᱚᱠᱷᱚᱱ ᱵᱟᱝᱞᱟ ᱛᱮ ᱱᱚᱝᱠᱟ ᱠᱚ ᱥᱮᱨᱮᱧ ᱛᱟᱦᱮᱸᱫ ᱥᱮ, ᱮᱱᱠᱷᱟᱱ ᱟᱹᱰᱤ ᱦᱚᱲ ᱚᱱᱟ ᱥᱟᱶᱛᱟ ᱥᱩᱥᱟᱹᱨᱤᱭᱟᱹ ᱚᱱᱟ ᱠᱚ ᱧᱮᱞ ᱠᱟᱛᱮ ᱠᱚ ᱩᱭᱦᱟᱹᱨ ᱠᱮᱜᱼᱟ ᱡᱮ ᱟᱵᱚ ᱱᱚᱣᱟ ᱡᱤᱱᱤᱥ ᱪᱮᱠᱟ ᱵᱚ ᱠᱚᱱᱴᱨᱳᱞᱟ᱾ ᱚᱸᱰᱮ ᱯᱟᱛᱟ ᱨᱮᱢᱟ ᱩᱱᱟᱹᱜ ᱵᱮᱥ ᱡᱤᱱᱤᱥ ᱵᱟᱝ ᱦᱩᱭᱩᱜ ᱛᱟᱦᱮᱸᱫ, ᱡᱟᱦᱟᱸ ᱛᱤᱱᱟᱹᱜ ᱵᱮᱥ ᱞᱟᱹᱠᱛᱤ ᱠᱟᱱᱟ ᱩᱱᱟᱹᱜ ᱫᱚ ᱵᱮᱥ ᱵᱟᱝ ᱦᱩᱭᱩᱜᱼᱟ, ᱵᱷᱟᱞᱮ ᱦᱚᱲ ᱠᱚ ᱨᱟᱹᱥᱠᱟᱹ ᱛᱮᱠᱚ ᱪᱟᱞᱟᱜᱼᱟ᱾ ᱮᱱᱠᱷᱟᱱ ᱚᱱᱟ ᱠᱚ ᱧᱮᱞ ᱠᱟᱛᱮ ᱥᱟᱶᱛᱟ ᱥᱩᱥᱟᱹᱨᱤᱭᱟᱹ ᱫᱚ ᱢᱤᱫᱴᱮᱱ ᱠᱷᱟᱴᱚ ᱜᱟᱭᱟᱱ ᱠᱚ ᱚᱞ ᱠᱮᱫᱟ, ᱦᱩᱰᱤᱧ ᱦᱩᱰᱤᱧ ᱜᱟᱭᱟᱱ᱾ ᱚᱱᱟ ᱫᱚ ᱟᱹᱛᱩ ᱠᱚᱨᱮ ᱠᱚ ᱫᱮᱠᱷᱟᱣ ᱵᱟᱲᱟᱭ ᱛᱟᱦᱮᱸᱫ᱾ ᱟᱹᱛᱩ ᱠᱚᱨᱮ ᱡᱚᱠᱷᱚᱱ ᱯᱟᱨᱟᱵᱽ ᱯᱩᱱᱟᱹᱭ ᱠᱚ ᱦᱩᱭᱩᱜᱼᱟ, ᱡᱟᱦᱟᱸ ᱞᱮᱠᱟ ᱫᱚᱥᱚᱱ ᱠᱚ ᱦᱩᱭᱩᱜᱼᱟ, ᱟᱫᱚ ᱰᱷᱮᱨ ᱠᱚ ᱯᱮᱲᱟ ᱠᱚ ᱦᱮᱡ ᱞᱮᱱᱠᱷᱟᱱ ᱥᱮ ᱩᱭᱩ ᱠᱚ ᱥᱮ ᱜᱤᱛᱤᱡ ᱨᱮᱱᱟᱜ ᱡᱟᱭᱜᱟ ᱵᱟᱝ ᱧᱟᱢᱚᱜ ᱠᱷᱟᱱ, ᱟᱫᱚ ᱚᱱᱟ ᱫᱚ ᱜᱟᱭᱟᱱ ᱠᱚ ᱫᱮᱠᱷᱟᱣ ᱟᱠᱚᱣᱟ᱾ ᱚᱱᱠᱟ ᱚᱱᱠᱟ ᱛᱮᱜᱮ ᱜᱟᱭᱟᱱ ᱠᱚ ᱚᱞ ᱠᱮᱫ ᱛᱮ ᱱᱤᱛᱚᱜ ᱫᱚ ᱟᱵᱚᱭᱤᱡ ᱯᱚᱱᱰᱤᱛ ᱨᱚᱜᱷᱩᱱᱟᱛᱷ ᱢᱩᱨᱢᱩ 1942 ᱥᱟᱞ ᱨᱮ ᱜᱟᱭᱟᱱᱮ ᱚᱞ ᱠᱮᱜᱼᱟ᱾ ᱟᱨ ᱚᱱᱟ ᱜᱟᱭᱟᱱ ᱛᱟᱞᱟᱛᱮ ᱡᱚᱛᱚ ᱡᱤᱱᱤᱥ ᱚᱱᱟ ᱨᱮᱫᱚ ᱥᱚᱫᱚᱨᱚᱜ ᱠᱟᱱᱟ᱾ ᱢᱟ ᱮᱱᱠᱷᱟᱱ ᱤᱱᱟᱹᱜ ᱜᱮ ᱢᱮᱱ ᱠᱟᱛᱮ ᱥᱟᱱᱟᱢ ᱠᱚ ᱟᱨ ᱡᱚᱦᱟᱨ᱾